ᱫᱟᱫᱟ ᱛᱟᱞᱮ ᱠᱚ ᱚᱰᱚᱠ ᱜᱚᱫ ᱟᱠᱟᱱ ᱛᱟᱞᱮᱭᱟ ᱱᱟᱦᱟᱜ, ᱯᱤᱠᱱᱤᱠ ᱠᱚ ᱪᱟᱞᱟᱜ ᱠᱟᱱ ᱛᱟᱵᱚᱣᱟ ᱟᱨ ᱡᱚᱛᱚ ᱦᱚᱲ ᱜᱮᱞᱮ ᱪᱟᱞᱟᱜ ᱠᱟᱱᱟ᱾ ᱦᱟᱭ ᱠᱚ ᱴᱤᱠᱮ᱾ ᱱᱚᱛᱮ ᱧᱮᱞᱤᱧ ᱯᱮ᱾ ᱦᱤᱨᱳ ᱠᱚᱲᱟ ᱟᱨ ᱵᱮᱴᱟ ᱛᱟᱹᱠᱤᱱ ᱟᱨ ᱵᱤᱴᱤ, ᱱᱚᱛᱮ ᱠᱚᱭᱚᱜ ᱧᱚᱜ ᱵᱤᱱ ᱟᱹᱵᱤᱱ᱾ ᱦᱚᱸ, ᱯᱤᱠᱱᱤᱠ ᱵᱮᱥ ᱞᱮᱠᱟ ᱵᱚ ᱠᱚᱨᱟᱣᱟ ᱟᱨ ᱡᱚᱢ ᱵᱟᱲᱟ ᱠᱟᱛᱮᱱ, ᱦᱮᱡ ᱵᱟᱲᱟ ᱠᱟᱛᱮᱱ ᱟᱨ ᱵᱚ ᱡᱟᱹᱯᱤᱫ ᱡᱚᱝᱟ ᱵᱟ? ᱩᱯᱟᱹᱭ ᱵᱟᱹᱱᱩᱜ ᱟᱹᱱᱤᱡ, ᱩᱯᱟᱹᱭ ᱵᱟᱹᱱᱩᱜ ᱟᱹᱱᱤᱡ᱾ ᱴᱮᱥᱟ ᱴᱮᱥᱤ ᱡᱚᱢ ᱯᱮ ᱛᱟᱵᱚ᱾ ᱟᱨ ᱱᱚᱜᱼᱚ ᱱᱚᱝᱠᱟ ᱵᱟᱭᱤᱠ ᱛᱮᱜᱮᱞᱮ ᱪᱟᱞᱟᱜ ᱠᱟᱱᱟ ᱵᱷᱟᱹᱭ, ᱟᱨ ᱥᱮᱬᱟ ᱜᱟᱹᱰᱤ ᱫᱚ ᱩᱱᱟᱹᱜ ᱛᱟᱞᱮ ᱵᱟᱹᱪᱩᱜ ᱟᱹᱱᱤᱡ ᱫᱚᱢ, ᱨᱮᱸᱜᱮᱡ ᱦᱚᱲ ᱜᱮᱭᱟᱞᱮ᱾ ᱟᱨ ᱦᱟᱱᱛᱮ ᱨᱮ ᱵᱟᱨᱭᱟ ᱛᱟᱵᱚ ᱢᱮᱱᱟᱜ ᱠᱤᱱᱟ ᱯᱟᱹᱴᱤ, ᱟᱨ ᱱᱚᱛᱮ ᱨᱮ ᱦᱚᱯᱚᱱ ᱵᱟᱹᱵᱩ ᱛᱟᱞᱮ, ᱵᱟᱹᱵᱩ, ᱦᱮᱸ ᱵᱟᱹᱵᱩ, ᱦᱟᱭ ᱠᱚᱨ ᱫᱮ ᱴᱷᱤᱠ ᱦᱮ᱾ ᱦᱮᱸ, ᱟᱨ ᱵᱤᱴᱤᱭᱟᱜ ᱵᱮᱜᱽ ᱧᱮᱞ ᱯᱮ, ᱱᱚᱜᱼᱚᱭ, ᱱᱚᱜᱼᱚᱭ᱾ ᱟᱨ ᱱᱩᱭ ᱛᱟᱞᱮ ᱠᱮᱢᱨᱟᱢᱮᱱ, ᱠᱮᱢᱨᱟᱢᱮᱱ᱾ ᱟᱨ ᱪᱚᱞᱚ, ᱪᱟᱞᱟᱣ ᱜᱚᱫᱚᱜ ᱠᱟᱱᱟᱞᱮ᱾ ᱟᱨ ᱚᱲᱟᱜ ᱨᱮᱫᱚ ᱟᱭᱳ ᱟᱨ ᱵᱟᱵᱟ ᱞᱮ ᱵᱟᱹᱜᱤᱭᱟᱠᱤᱱ ᱠᱟᱱᱟ᱾ ᱪᱚᱞᱚ ᱛᱚᱵᱮ᱾ ᱟᱨ ᱱᱩᱭ ᱦᱤᱨᱳ ᱦᱚᱸ ᱵᱟᱭᱤᱠ ᱮ ᱤᱫᱤᱭᱮᱫᱼᱟ, ᱱᱩᱭ ᱧᱮᱞ ᱫᱟᱲᱮᱭᱟᱭ ᱠᱟᱱ ᱜᱮᱭᱟ ᱯᱮ ᱛᱟᱵᱚ ᱱᱩᱭ᱾ ᱪᱚᱞᱚ᱾ ᱥᱟᱱᱟᱢ ᱠᱚ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧ ᱫᱚ ᱟᱵᱚᱣᱟᱜ ᱡᱟᱶᱟᱭ ᱚᱲᱟᱜ ᱵᱚ ᱪᱟᱞᱟᱜᱼᱟ, ᱢᱟᱱᱮ ᱵᱟᱹᱵᱩ ᱟᱡ ᱵᱟᱵᱟ ᱦᱟᱜ ᱡᱟᱱᱟᱢ ᱚᱲᱟᱜ ᱵᱚ ᱪᱟᱞᱟᱜ ᱠᱟᱱᱟ ᱦᱟᱸᱜ ᱟᱹᱛᱩ ᱛᱮ, ᱟᱨ ᱦᱳᱭ ᱨᱩᱜᱽᱲᱤᱰᱤ ᱛᱮ᱾ ᱟᱨ ᱵᱟᱹᱵᱩ ᱦᱚᱸ ᱱᱚᱛᱮ ᱨᱮ ᱥᱚᱡᱽ ᱥᱟᱯᱲᱟᱣ ᱟᱠᱟᱱᱟᱭ᱾ ᱟᱨ ᱚᱸᱰᱮ ᱫᱚ ᱦᱩᱭᱩᱜ ᱠᱟᱱᱟ ᱥᱚᱲᱮᱭᱮᱫᱼᱟ ᱠᱚ, ᱚᱱᱟ ᱡᱚᱢ ᱜᱮᱵᱚ ᱪᱟᱞᱟᱜᱼᱟ ᱱᱟᱦᱟᱜ᱾ ᱟᱹᱛᱩ ᱴᱚᱞᱟ ᱦᱚᱲ ᱡᱚᱛᱚ ᱦᱚᱲ ᱠᱚ ᱥᱚᱲᱮᱭᱮᱫᱼᱟ, ᱟᱨ ᱚᱱᱟ ᱠᱷᱟᱹᱛᱤᱨ ᱵᱚ ᱪᱟᱞᱟᱜ ᱠᱟᱱᱟ᱾ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ᱾ ᱟᱨ ᱱᱚᱛᱮ ᱨᱮ ᱵᱟᱹᱵᱩ ᱟᱡ ᱵᱟᱵᱟ ᱯᱩᱨᱟᱹ ᱨᱮᱰᱤ ᱪᱟᱵᱟᱭᱮᱱᱟ ᱵᱟᱪᱮ ᱜᱚ? ᱦᱳᱭ, ᱦᱳᱭ, ᱦᱳᱭ᱾ ᱯᱩᱨᱟᱹ ᱜᱮ ᱨᱮᱰᱤ ᱨᱮ ᱢᱮᱱᱟᱜ ᱵᱚᱱᱟ᱾ ᱚᱠᱟᱢ ᱪᱟᱞᱟᱜ ᱠᱟᱱᱟ? ᱚᱲᱟᱜ ᱵᱚ ᱪᱟᱞᱟᱣ ᱧᱚᱜᱚᱜ ᱠᱟᱱᱟ ᱠᱟᱹᱴᱤᱡ᱾ ᱛᱮᱦᱮᱧ ᱠᱚᱲᱟ ᱠᱚ ᱠᱚ ᱟᱭᱳᱡᱚᱱ ᱟᱠᱟᱫᱼᱟ ᱵᱤᱨ ᱥᱳᱲᱮ ᱨᱮᱭᱟᱜ ᱱᱟᱣᱟ ᱥᱮᱨᱢᱟ ᱦᱤᱥᱟᱹᱵ ᱛᱮ᱾ ᱟᱹᱰᱤ ᱱᱟᱯᱟᱭ ᱠᱟᱛᱷᱟ, ᱟᱫᱚ ᱵᱚᱱ ᱥᱮᱴᱮᱨ ᱧᱚᱜᱚᱜᱼᱟ᱾ ᱤᱱᱟᱹᱜᱮ ᱠᱟᱛᱷᱟ ᱫᱚ᱾ ᱟᱨ ᱦᱮᱯᱤ, ᱤᱧ ᱯᱟᱥᱴᱟ ᱥᱮᱫ ᱠᱷᱚᱱ ᱥᱟᱹᱜᱩᱱ ᱥᱮᱨᱢᱟ ᱨᱮ ᱡᱚᱦᱟᱨ ᱜᱮ᱾ ᱟᱯᱮᱭᱟᱜ ᱛᱟᱲᱟᱢ ᱰᱟᱦᱟᱨ ᱨᱮ ᱵᱟᱦᱟ ᱫᱟᱜ ᱜᱮ ᱡᱟᱹᱲᱤ ᱢᱟᱭ ᱢᱮᱱᱛᱮ ᱤᱧᱟᱹᱜ ᱟᱥᱟ᱾ ᱟᱨ ᱡᱚᱛᱚ ᱥᱟᱵᱥᱠᱨᱟᱭᱵᱚᱨ ᱟᱨ ᱤᱭᱩᱴᱩᱵᱚᱨ ᱠᱚ ᱥᱟᱱᱟᱢ ᱡᱚᱛᱚ ᱜᱮ ᱤᱧᱟᱹᱜ ᱱᱟᱣᱟ ᱥᱮᱨᱢᱟ ᱨᱮ ᱜᱚᱰ ᱡᱚᱦᱟᱨ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ ᱟᱹᱛᱩ ᱵᱚ ᱪᱟᱞᱟᱜ ᱠᱟᱱᱟ, ᱡᱟᱶᱟᱭ ᱚᱲᱟᱜ ᱱᱟᱦᱟᱜ, ᱢᱟᱱᱮ ᱡᱟᱶᱟᱭ ᱚᱲᱟᱜ, ᱵᱟᱹᱵᱩ ᱟᱡ ᱵᱟᱵᱟᱣᱟᱜ ᱚᱲᱟᱜ ᱱᱟᱦᱟᱜ᱾ ᱚᱸᱰᱮ ᱜᱮᱵᱚ ᱪᱟᱞᱟᱜᱼᱟ, ᱚᱸᱰᱮ ᱜᱮᱵᱚ ᱧᱟᱯᱟᱢᱟ᱾ ᱪᱮᱫ ᱞᱮᱠᱟ ᱠᱚ ᱯᱨᱳᱜᱨᱟᱢᱮᱜᱼᱟ ᱱᱟᱦᱟᱜ, ᱵᱤᱨ ᱥᱚᱲᱮᱭᱮᱜᱼᱟ ᱠᱚ, ᱚᱱᱟ ᱠᱚᱜᱮ ᱵᱚ ᱧᱮᱞ ᱥᱟᱸᱜᱮᱭᱟ ᱡᱚᱛᱚ ᱦᱚᱲ ᱛᱮ᱾ ᱟᱨ ᱱᱚᱜᱼᱚ ᱱᱚᱝᱠᱟ ᱤᱧ ᱫᱩᱧ ᱥᱟᱯᱲᱟᱣ ᱟᱠᱟᱱ ᱛᱟᱵᱚᱱᱟ᱾ ᱱᱚᱜᱼᱚ ᱱᱚᱝᱠᱟ ᱱᱚᱜᱼᱚ ᱱᱚᱣᱟ ᱥᱟᱹᱲᱤᱧ ᱵᱟᱸᱫᱮ ᱟᱠᱟᱫ, ᱪᱮᱫ ᱞᱮᱠᱟ ᱱᱟᱦᱟᱜ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ ᱛᱟᱵᱚ᱾ ᱵᱤᱴᱤ ᱛᱟᱠᱚ ᱠᱚ ᱚᱰᱚᱠ ᱩᱛᱟᱹᱨ ᱮᱱᱟ, ᱟᱵᱚ ᱦᱚᱸᱵᱚ ᱚᱰᱚᱠᱚᱜᱼᱟ, ᱪᱚᱞᱚ ᱛᱚᱵᱮ᱾ ᱟᱨ ᱱᱚᱜᱼᱚ ᱱᱚᱝᱠᱟ ᱢᱟᱴᱨᱟ ᱢᱩᱴᱨᱩ ᱠᱚᱞᱮ ᱥᱟᱵ ᱟᱠᱟᱫᱼᱟ, ᱫᱷᱤᱱᱟᱹᱝ ᱨᱮᱭᱟᱲᱟ ᱱᱟᱦᱟᱜ ᱛᱟᱵᱚ᱾ ᱱᱤᱛᱚᱜ ᱜᱮᱥᱮ ᱥᱤᱛᱩᱝ ᱠᱟᱱᱟ ᱟᱨ ᱫᱷᱤᱱᱟᱹᱝ ᱫᱚ ᱱᱟᱦᱟᱜ ᱨᱮᱭᱟᱲᱟ᱾ ᱪᱚᱞᱚ ᱛᱚᱵᱮ ᱵᱷᱤᱰᱤᱭᱳ ᱨᱮ ᱛᱚᱸᱜᱮ ᱛᱟᱦᱮᱸ ᱠᱚᱜ ᱯᱮ ᱛᱟᱵᱚ᱾ ᱟᱨ ᱱᱚᱜᱼᱚ ᱱᱚᱣᱟ ᱫᱟᱨᱮ ᱨᱮ ᱪᱮᱫ ᱞᱟᱹᱜᱤᱫ ᱪᱚ ᱵᱟᱭ ᱵᱟᱦᱟᱜ ᱠᱟᱱ ᱛᱟᱵᱚᱣᱟ ᱠᱩᱥᱵᱤ ᱵᱟᱦᱟ, ᱩᱱᱟᱹᱜ ᱫᱤᱱ ᱨᱮᱵᱚ ᱨᱚᱦᱚᱭ ᱟᱠᱟᱫᱼᱟ, ᱵᱟᱦᱟ ᱜᱮ ᱵᱟᱭ ᱵᱟᱦᱟᱜ ᱠᱟᱱᱟ᱾ ᱱᱚᱜᱼᱚ ᱱᱚᱝᱠᱟ ᱟᱹᱰᱤ ᱫᱟᱭᱟ ᱜᱮ ᱧᱮᱞᱚᱜ ᱠᱟᱱᱟ᱾ ᱟᱨ ᱱᱚᱛᱮ ᱨᱮ ᱛᱟᱵᱚ ᱦᱤᱨᱳ ᱦᱚᱸᱭ ᱥᱟᱯᱲᱟᱣ ᱩᱛᱟᱹᱨ ᱟᱠᱟᱱᱟ᱾ ᱯᱟᱪᱮ ᱜᱚ, ᱪᱮᱫ ᱮᱢ ᱢᱮᱱᱟ? ᱱᱚᱣᱟᱢ ᱤᱭᱟᱹ ᱠᱮᱫᱟ, ᱟᱫᱚ ᱥᱟᱵ ᱛᱮ ᱱᱚᱰᱮ ᱫᱚ᱾ ᱱᱚᱜᱼᱚ ᱱᱚᱝᱠᱟ ᱪᱟᱞᱟᱣ ᱦᱩᱭᱩᱜ ᱠᱟᱱᱟ, ᱵᱟᱹᱵᱩᱣᱟᱜ ᱥᱟᱭᱠᱮᱞ ᱵᱟᱹᱲᱤᱡ ᱦᱩᱭ ᱟᱠᱟᱱᱟ᱾ ᱟᱨ ᱱᱚᱜᱼᱚ ᱱᱚᱝᱠᱟ ᱟᱹᱰᱤ ᱚᱥᱩᱵᱤᱫᱷᱟ ᱪᱟᱞᱟᱣ ᱦᱩᱭᱩᱜ ᱠᱟᱱᱟ, ᱵᱟᱹᱵᱩ ᱵᱟᱭ ᱢᱟᱱᱟᱣ ᱠᱟᱱ ᱛᱟᱵᱚᱱᱟ᱾ ᱚᱱᱟ ᱠᱷᱟᱹᱛᱤᱨ ᱜᱮ ᱠᱚᱥᱴᱚ ᱢᱚᱥᱴᱚ ᱨᱮᱦᱚᱸ ᱤᱫᱤ ᱦᱩᱭᱩᱜ ᱠᱟᱱᱟ ᱥᱟᱭᱠᱮᱞ᱾ ᱪᱚᱞᱚ ᱛᱚᱵᱮ ᱚᱲᱟᱜ ᱥᱮᱫ ᱨᱮᱜᱮ ᱛᱟᱵᱚ ᱧᱟᱯᱟᱢᱟ᱾ ᱱᱚᱰᱮ ᱠᱷᱚᱱ ᱟᱹᱛᱩ ᱵᱟᱦᱮᱨ ᱠᱷᱚᱱ ᱵᱟᱹᱵᱩ ᱥᱟᱭᱠᱮᱞᱮ ᱪᱟᱹᱞᱩᱭᱮᱫ ᱛᱟᱵᱚᱣᱟ, ᱧᱮᱞ ᱫᱟᱲᱮᱭᱟᱜ ᱠᱟᱱ ᱜᱮᱭᱟ ᱵᱚ᱾ ᱠᱚᱭᱚᱜ ᱧᱚᱜ ᱢᱮ ᱵᱟ᱾ ᱚᱲᱟᱜ ᱯᱷᱟᱭᱱᱟᱞᱤ, ᱢᱟᱱᱮ ᱟᱹᱛᱩ ᱛᱮᱞᱮ ᱥᱮᱴᱮᱨ ᱩᱛᱟᱹᱨ ᱟᱠᱟᱱᱟ ᱛᱟᱵᱚ᱾ ᱟᱨ ᱵᱟᱹᱵᱩ ᱥᱟᱭᱠᱮᱞᱮ ᱪᱟᱹᱞᱩᱭᱮᱫᱼᱟ᱾ ᱥᱟᱭᱠᱮᱞ ᱛᱮᱭ ᱪᱟᱞᱟᱜ ᱠᱟᱱᱟᱭ᱾ ᱦᱳᱭ᱾ ᱪᱟᱞᱟᱜ ᱠᱟᱱᱟᱭ ᱚᱲᱟᱜ ᱱᱟᱦᱟᱜ ᱛᱟᱵᱚ, ᱢᱚᱡᱟ ᱜᱮ ᱵᱩᱡᱷᱟᱹᱣᱮᱫᱼᱟᱭ᱾ ᱪᱮᱫ ᱞᱮᱠᱟᱭ ᱞᱟᱜᱟᱭᱮᱫᱼᱟ ᱵᱟᱹᱵᱩ᱾ ᱟᱨ ᱟᱞᱮᱭᱟᱜ ᱪᱷᱟᱴᱠᱟ ᱫᱩᱣᱟᱹᱨ ᱨᱮᱜᱮ ᱵᱟᱦᱟ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱪᱮᱦᱨᱟ ᱧᱮᱞᱚᱜ ᱠᱟᱱᱟ, ᱥᱟᱥᱟᱝ ᱥᱟᱥᱟᱝ᱾ ᱮ ᱜᱚ, ᱟᱹᱰᱤ ᱪᱮᱦᱨᱟ ᱧᱮᱞᱚᱜ ᱠᱟᱱᱟ, ᱥᱟᱥᱟᱝ ᱥᱟᱥᱟᱝ ᱵᱟᱦᱟ, ᱜᱟᱛᱮ ᱜᱟᱹᱭ ᱞᱮᱠᱟ ᱵᱟᱦᱟ ᱰᱟᱹᱨ ᱦᱤᱞᱟᱹᱜ ᱠᱟᱱᱟ᱾ ᱛᱟᱵᱚ ᱱᱚᱜᱼᱚᱭ ᱛᱟᱨᱟᱝ ᱟᱵᱚ ᱚᱲᱟᱜ, ᱱᱚᱜᱼᱚᱭ ᱛᱟᱨᱟᱝ ᱥᱮᱴᱮᱨᱱᱟ᱾ ᱪᱚᱞᱚ ᱵᱚᱞᱚ ᱞᱮᱱ ᱜᱮᱵᱚᱱ᱾ ᱱᱚᱛᱮ ᱨᱮ ᱥᱤᱢ ᱧᱮᱞ ᱫᱟᱲᱮᱭᱟᱠᱚ ᱠᱟᱱ ᱜᱮᱭᱟ ᱯᱮ, ᱛᱷᱟᱨᱮ ᱛᱷᱟᱨ ᱠᱚ ᱛᱚᱞ ᱟᱠᱟᱫ ᱠᱚᱣᱟ ᱨᱳᱜᱟ ᱵᱚᱨᱚ ᱛᱮ ᱛᱟᱵᱚ᱾ ᱚᱠᱚᱭ ᱠᱚᱯᱮ ᱫᱚᱨᱠᱟᱨᱚᱜᱼᱟ, ᱠᱤᱨᱤᱧ ᱤᱫᱤ ᱠᱚᱯᱮ ᱛᱟᱵᱚ᱾ ᱱᱚᱣᱟ ᱱᱚᱛᱮ ᱠᱚᱨᱮ ᱜᱚᱴᱟ ᱠᱚ ᱛᱚᱞ ᱯᱮᱨᱮᱡ ᱟᱠᱟᱫ ᱠᱚᱣᱟ ᱚᱲᱟᱜ ᱨᱮ᱾ ᱢᱟᱨᱟᱝ ᱢᱟᱨᱟᱝ ᱥᱟᱺᱰᱤ, ᱮᱸᱜᱟ, ᱠᱟᱞᱚᱴ ᱠᱚ ᱧᱮᱞ ᱫᱟᱲᱮᱭᱟᱠᱚ ᱠᱟᱱ ᱜᱮᱭᱟ᱾ ᱪᱮᱫ ᱮᱢ ᱢᱮᱱᱟ ᱜᱚᱢᱠᱮ? ᱫᱮᱞᱟ ᱵᱚᱱ ᱱᱤᱛᱚᱜ ᱫᱚ ᱤᱭᱟᱹ ᱴᱟᱺᱰᱤ ᱜᱮ᱾ ᱚᱠᱟ ᱴᱟᱺᱰᱤ? ᱟᱨ ᱵᱟᱹᱵᱩ ᱢᱟ ᱚᱲᱟᱜ ᱨᱮ ᱥᱟᱭᱠᱮᱞ ᱮ ᱞᱟᱜᱟᱭᱟ ᱵᱟᱵᱟ᱾ ᱥᱚᱲᱮ ᱴᱟᱺᱰᱤ ᱜᱮ ᱵᱚ ᱪᱟᱞᱟᱣ ᱞᱮᱱ ᱜᱮ, ᱥᱮᱴᱮᱨ ᱮᱱ ᱫᱚ ᱟᱨ ᱪᱮᱫ᱾ ᱥᱟᱹᱨᱤ᱾ ᱚᱸᱰᱮ ᱜᱮ ᱱᱟᱦᱟᱜ ᱠᱟᱹᱢᱤ ᱢᱟ ᱛᱟᱵᱚᱱ, ᱥᱚᱲᱮ ᱨᱮᱜᱮ᱾ ᱫᱮᱞᱟ᱾ ᱥᱚᱲᱮ ᱴᱟᱺᱰᱤ ᱥᱮᱫ ᱠᱚᱜᱮ ᱪᱟᱞᱟᱣ ᱦᱩᱭᱩᱜ ᱠᱟᱱᱟ᱾ ᱵᱟᱹᱵᱩ ᱟᱡ ᱵᱟᱵᱟ ᱛᱟᱵᱚᱭ ᱟᱹᱭᱩᱨ ᱟᱠᱟᱫ ᱵᱚᱱᱟ ᱟᱨ ᱪᱟᱞᱟᱣ ᱦᱩᱭᱩᱜ ᱠᱟᱱᱟ ᱛᱟᱵᱚ᱾ ᱟᱨ ᱱᱚᱛᱮ ᱨᱮᱢᱟ ᱥᱟᱢᱱᱟ ᱨᱮ ᱢᱟᱨᱟᱝ ᱵᱩᱨᱩ ᱟᱨ ᱨᱟᱜᱷᱟ ᱰᱩᱝᱨᱤ ᱢᱮᱱᱟᱜᱼᱟ᱾ ᱟᱵᱚ ᱜᱮ ᱱᱟᱦᱟᱜ ᱢᱟᱲᱟᱝ ᱨᱮ ᱯᱟᱞᱮ ᱵᱚ ᱪᱟᱞᱟᱜ ᱞᱟᱹᱜᱤᱫ᱾ ᱟᱨ ᱛᱟᱨᱟ ᱢᱟᱹᱭ ᱱᱚᱛᱮ ᱨᱮ ᱫᱟᱜ ᱮ ᱞᱩᱭᱮᱜᱼᱟ ᱵᱟᱪᱮ? ᱟᱹᱣᱨᱤᱢ ᱦᱩᱭᱟ? ᱵᱟᱵᱟ ᱨᱮ, ᱛᱤᱱ ᱨᱮ? ᱟᱨ ᱥᱚᱲᱮ ᱵᱚ ᱪᱟᱞᱟᱜ ᱞᱟᱹᱜᱤᱫ᱾ ᱱᱚᱛᱮ ᱨᱮ ᱡᱤᱞ᱾ ᱱᱚᱣᱟ ᱪᱮᱫ ᱡᱤᱞ ᱠᱟᱱᱟ? ᱠᱟᱹᱥᱤ? ᱟᱨ ᱦᱟᱱᱟ ᱫᱚ? ᱵᱚᱦᱚᱜ ᱡᱤᱞ᱾ ᱵᱚᱦᱚᱜ ᱡᱤᱞ? ᱦᱳᱭ᱾ ᱱᱚᱛᱮ ᱫᱚ ᱪᱚᱸᱫᱟ ᱮᱦᱚᱵ ᱟᱠᱟᱱᱟ᱾ ᱱᱚᱛᱮ ᱰᱤᱡᱮ ᱠᱚ ᱪᱟᱹᱞᱩ ᱟᱠᱟᱫᱼᱟ ᱛᱟᱵᱚᱱ᱾ ᱟᱯᱮ ᱚᱱᱛᱮ ᱨᱮ ᱮᱱᱮᱡ ᱦᱟᱛᱟᱲ, ᱮᱱᱮᱡ ᱦᱟᱛᱟᱲ᱾ ᱪᱚᱸᱫᱟ ᱮᱦᱚᱵ ᱟᱠᱟᱱᱟ᱾ ᱢᱚᱥᱞᱟ ᱠᱚᱥᱟᱜ ᱠᱟᱱᱟ᱾ ᱦᱮᱸ? ᱪᱮᱫ ᱮᱢ ᱯᱷᱳᱴᱳ ᱧᱚᱜᱟᱢ ᱞᱮᱯᱲᱟᱭ? ᱦᱳᱭ᱾ ᱱᱚᱜᱼᱚ ᱱᱚᱝᱠᱟᱧ ᱞᱟᱹᱭᱟ, ᱤᱧ ᱫᱚ ᱫᱤᱥᱟᱹ ᱜᱮ᱾ ᱢᱟᱥᱮ᱾ ᱩᱛᱩ ᱦᱟᱹᱴᱤᱧ ᱪᱟᱹᱞᱩᱭᱮᱱᱟ, ᱟᱹᱵᱤᱱᱟᱜ ᱫᱮᱠᱷᱟ ᱫᱚᱨᱥᱚᱱ ᱵᱟᱭ ᱱᱚᱜᱼᱚ ᱱᱚᱝᱠᱟᱧ ᱞᱟᱹᱭᱟ, ᱵᱩᱡᱷᱟᱹᱣ? ᱵᱟᱥ᱾ ᱦᱮᱸ? ᱫᱮᱞᱟ ᱦᱤᱡᱩᱜ ᱵᱤᱱ ᱛᱚᱵᱮ᱾ ᱦᱮᱸ? ᱱᱚᱣᱟ ᱨᱮ ᱢᱟᱲᱟᱝ ᱵᱚ ᱨᱩ ᱞᱮᱜᱮ᱾ ᱞᱮᱲᱟ ᱞᱩ ᱱᱮ, ᱥᱟᱵ ᱵᱤᱱ, ᱥᱟᱵ ᱵᱤᱱ ᱱᱤᱭᱟᱹ᱾ ᱫᱚᱦᱚᱭ ᱤᱫᱤ ᱵᱤᱱ᱾ ᱮ, ᱥᱟᱵ ᱯᱮ᱾ ᱛᱚ ᱫᱚᱦᱚᱭ ᱤᱫᱤ ᱢᱮ᱾ ᱱᱚᱣᱟ ᱨᱮ ᱨᱩ ᱠᱟᱛᱮ ᱵᱚ ᱞᱚᱪᱟ ᱤᱫᱤᱭᱟ᱾ ᱟᱨᱮ ᱥᱟᱵ ᱢᱮᱥᱮ᱾ ᱪᱟᱹᱞᱩ, ᱯᱩᱨᱟᱹ ᱪᱟᱹᱞᱩ ᱠᱟᱱᱟ᱾ ᱦᱩᱲᱩ ᱪᱷᱤᱢᱲᱤ ᱨᱮ ᱯᱮ ᱞᱟᱲᱟ᱾ ᱡᱤᱞ ᱦᱟᱹᱴᱤᱧ ᱪᱟᱹᱞᱩ ᱠᱟᱱᱟ᱾ ᱞᱟᱞ ᱥᱟᱨ᱾ ᱦᱳᱭ, ᱦᱟᱯᱮ᱾ ᱛᱤᱱᱟᱹᱜ ᱰᱷᱮᱨ ᱠᱟᱛᱮ ᱯᱟᱲᱟᱜ ᱠᱟᱱᱟᱧ ᱧᱮᱞᱮᱜᱼᱟ᱾ ᱱᱚᱰᱮ ᱥᱠᱮᱱᱤᱝᱚᱜ ᱠᱟᱱᱟ ᱯᱟᱨᱟ᱾ ᱢᱟᱥᱮ ᱜᱟᱸᱰᱚ ᱠᱚ ᱡᱷᱩᱨᱤ ᱟᱠᱟᱫ ᱫᱚ, ᱟᱞᱚᱢ ᱯᱷᱳᱴᱳ ᱵᱟᱲᱟ ᱞᱮᱭᱟ᱾ ᱟᱨ ᱫᱟᱠᱟ ᱛᱟᱞᱮ ᱠᱤᱱ ᱫᱤᱯᱤᱞ ᱟᱠᱟᱫ᱾ ᱟᱨ ᱱᱚᱛᱮ ᱨᱮ ᱫᱟᱜ ᱛᱟᱞᱮ᱾ ᱡᱚᱜᱮᱱ ᱟᱭᱳ, ᱱᱚᱛᱮ ᱠᱚᱭᱚᱜ ᱢᱮᱥᱮ᱾ ᱱᱚᱛᱮ ᱨᱮ ᱯᱟᱨᱴᱤ ᱛᱟᱞᱮ ᱱᱚᱜᱼᱚ ᱱᱚᱝᱠᱟ ᱛᱷᱟᱨᱮ ᱛᱷᱟᱠ ᱠᱚ ᱫᱩᱲᱩᱵ ᱟᱠᱟᱱᱟ, ᱧᱮᱞ ᱫᱟᱲᱮᱭᱟᱠᱚ ᱠᱟᱱ ᱜᱮᱭᱟᱢ᱾ ᱱᱚᱛᱮ ᱠᱚᱭᱚᱜ ᱯᱮ, ᱱᱚᱛᱮ ᱠᱚᱭᱚᱜ ᱯᱮ, ᱚᱠᱚᱭ ᱦᱚᱸ ᱵᱟᱠᱚ ᱠᱚᱭᱚᱜᱮᱫ ᱛᱟᱞᱮᱭᱟ ᱵᱷᱟᱹᱭ᱾ ᱟᱨᱦᱚᱸ ᱱᱚᱜᱼᱚ ᱱᱚᱛᱮ ᱨᱮ, ᱟᱨ ᱱᱚᱛᱮ ᱨᱮ ᱩᱛᱩ ᱛᱟᱞᱮ ᱥᱮᱴᱮᱨ ᱩᱛᱟᱹᱨ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱦᱟᱱᱛᱮ ᱠᱷᱚᱱ ᱠᱚ ᱮᱢ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱪᱮᱫ ᱥᱮᱴᱮᱨᱚᱜ ᱠᱟᱱᱟ? ᱪᱮᱫ ᱠᱟᱱᱟ? ᱡᱚᱢ ᱦᱩᱭ ᱠᱮᱜᱼᱟ? ᱡᱚᱢ ᱦᱩᱭ ᱜᱚᱫ ᱠᱮᱜᱼᱟ? ᱦᱮᱸ? ᱥᱟᱭᱠᱮᱞ ᱪᱟᱹᱞᱩ᱾ ᱫᱩ, ᱫᱩ᱾ ᱩᱱᱟᱹᱜ ᱞᱟᱜᱟᱧ ᱡᱚᱢ ᱦᱩᱭ ᱠᱮᱜᱼᱟ? ᱠᱚᱴᱨᱟ ᱯᱮ ᱟᱹᱜᱩ ᱠᱟᱜᱼᱟ? ᱵᱤᱞᱟᱹᱛᱤ ᱠᱚᱴᱨᱟ ᱢᱮᱱᱟᱜᱼᱟ? ᱪᱮᱫ ᱫᱷᱟᱨᱟ ᱟᱹᱜᱩ ᱠᱟᱫ ᱫᱚᱭ? ᱢᱟᱥᱮ ᱠᱚᱢ ᱫᱷᱟᱨᱟ᱾ ᱱᱚᱛᱮ ᱨᱮ ᱠᱚ ᱡᱚᱢ ᱠᱚ ᱪᱷᱩᱴᱟᱹᱣ ᱠᱟᱱᱟ᱾ ᱫᱚ ᱟᱯᱮ ᱟᱞᱚᱢ ᱥᱩᱨᱟ ᱢᱟᱢᱟ, ᱮᱠᱮᱱ ᱡᱚᱢ ᱢᱮ ᱟᱢ ᱫᱚ, ᱟᱢ ᱫᱚ ᱡᱚᱢ ᱢᱮ᱾ ᱢᱚᱪᱟ ᱠᱟᱜ ᱵᱤᱱ ᱯᱷᱩᱲᱩᱜ ᱠᱟᱱᱟ᱾ ᱪᱟᱞᱟᱜ ᱟᱵᱚ ᱚᱲᱟᱜ ᱛᱮ᱾ ᱟᱨ ᱟᱹᱭᱩᱵ ᱦᱚᱸ ᱟᱹᱭᱩᱵᱚᱜ ᱠᱟᱱᱟ, ᱱᱚᱜᱼᱚᱭ ᱛᱟᱨᱟᱥᱤᱧ ᱩᱛᱟᱹᱨ ᱟᱠᱟᱱᱟ᱾ ᱟᱫᱷᱟᱱ ᱠᱚᱫᱚ ᱠᱚ ᱡᱚᱢᱮᱫ ᱛᱟᱵᱚᱣᱟ ᱟᱨ ᱟᱵᱚ ᱫᱚᱵᱚ ᱪᱟᱞᱟᱜᱼᱟ ᱱᱟᱜ᱾ ᱪᱚᱞᱚ ᱛᱚᱵᱮ ᱚᱲᱟᱜ ᱥᱮᱫ ᱵᱚ ᱪᱟᱞᱟᱣ ᱞᱮᱱ ᱜᱮ᱾ ᱚᱱᱠᱟ ᱨᱮ ᱥᱩᱱᱤᱞ ᱵᱟᱹᱵᱩ ᱟᱨ ᱥᱚᱨᱮᱱ ᱵᱟᱹᱵᱩ ᱠᱤᱱ ᱡᱚᱢᱮᱫ ᱛᱟᱵᱚᱣᱟ ᱟᱨ ᱟᱵᱚ ᱫᱚᱵᱚ ᱨᱩᱣᱟᱹᱲ ᱠᱟᱱ ᱜᱮᱭᱟ, ᱟᱵᱚ ᱵᱤᱥᱩ ᱵᱚ ᱨᱩᱣᱟᱹᱲ ᱠᱟᱱᱟ᱾ ᱪᱚᱞᱚ ᱛᱚᱵᱮ᱾ ᱛᱮᱨᱮ ᱟᱞᱮᱨᱮᱱ ᱯᱟᱨᱴᱤ ᱠᱚ ᱛᱟᱭᱱᱚᱢ ᱟᱠᱟᱱᱟ ᱡᱚᱢ᱾ ᱦᱟᱭ ᱠᱚᱨᱚ, ᱦᱟᱭ ᱠᱚᱨᱚ᱾ ᱟᱨ ᱱᱩᱭ ᱯᱟᱨᱴᱤ ᱫᱚ ᱵᱟᱭ ᱡᱚᱢᱮᱫ ᱛᱟᱵᱚᱣᱟ ᱯᱟᱞᱮ᱾ ᱦᱳᱭ, ᱫᱩᱵᱟᱭ ᱣᱟᱞᱟᱭ ᱠᱟᱱᱟᱭ, ᱦᱳᱭ᱾ ᱟᱨ ᱱᱚᱛᱮ ᱨᱮ ᱤᱧ ᱫᱟᱹᱭ ᱛᱤᱠᱤᱱ᱾ ᱟᱨ ᱵᱤᱴᱤ ᱠᱚᱭᱚᱜ ᱧᱚᱜ ᱢᱮ, ᱵᱷᱤᱰᱤᱭᱳ ᱨᱮ ᱦᱤᱡᱩᱜ ᱟᱢ᱾ ᱟᱨ ᱚᱱᱛᱮ ᱨᱮ ᱵᱮᱴᱟ ᱛᱮᱠᱚ, ᱚᱱᱛᱮ ᱠᱚᱫᱚ ᱠᱚ ᱡᱚᱢ ᱪᱟᱵᱟ ᱟᱠᱟᱫ ᱛᱟᱵᱚᱣᱟ ᱟᱨ ᱟᱵᱚ ᱫᱚᱵᱚ ᱨᱩᱣᱟᱹᱲᱟ ᱱᱟᱦᱟᱜ᱾ ᱟᱨ ᱱᱩᱠᱩ ᱫᱚ ᱛᱟᱭᱱᱚᱢ ᱜᱮᱠᱚ ᱦᱮᱡ ᱟᱠᱟᱱᱟ, ᱛᱟᱭᱱᱚᱢ ᱜᱮ ᱱᱟᱦᱟᱜ ᱠᱚ ᱨᱩᱣᱟᱹᱲᱟ ᱛᱟᱵᱚ᱾ ᱛᱮᱦᱮᱧᱟᱜ ᱵᱷᱤᱰᱤᱭᱳ ᱱᱚᱰᱮ ᱜᱮᱵᱚᱱ ᱛᱷᱩᱠᱩᱢ ᱫᱚᱦᱚ ᱠᱮᱜᱼᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾